ᱥᱟᱨᱦᱟᱣ ᱥᱮᱞᱮᱫ ᱥᱟᱱᱟᱢ ᱮᱸᱜᱟᱧ ᱠᱚ, ᱟᱯᱩᱧ ᱠᱚ, ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ᱾ ᱤᱧ ᱫᱚ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱛᱚᱞᱟᱜ ᱛᱮᱜᱮᱧ ᱯᱨᱚᱪᱟᱨ ᱯᱨᱚᱥᱟᱨᱮᱫ᱾ ᱢᱟ ᱱᱚᱣᱟ ᱯᱚᱪᱷᱤᱢ ᱢᱮᱫᱤᱱᱯᱩᱨ ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ ᱦᱚᱲ ᱥᱮᱨᱮᱧ, ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱛᱚᱞᱟᱜ ᱠᱷᱚᱱᱟᱜ ᱜᱮ ᱪᱟᱸᱫᱳ ᱵᱚᱸᱜᱟ ᱱᱮᱦᱚᱨ ᱥᱮᱨᱮᱧ, ᱨᱟᱦᱟ ᱵᱤᱱᱛᱤ, ᱵᱤᱨ ᱞᱟᱜᱽᱬᱮ᱾ ᱢᱤᱫ, ᱦᱟᱦᱟᱲᱟ ᱜᱮ ᱡᱮᱜᱮᱫ ᱛᱚᱞᱟ, ᱦᱟᱦᱟᱲᱟ ᱜᱮ ᱡᱤᱣᱤ ᱛᱚᱞᱟ, ᱱᱟᱢ ᱫᱚ ᱪᱟᱸᱫᱳ ᱱᱚᱝᱠᱟᱢ ᱫᱟᱲᱮᱭᱟ᱾ ᱪᱮᱠᱟᱛᱮ ᱪᱚᱧ ᱩᱨᱩᱢ ᱠᱮᱢᱟ, ᱪᱮᱠᱟᱛᱮ ᱫᱚ ᱡᱤᱣᱤᱧ ᱢᱟᱨᱥᱟᱞ, ᱱᱮᱦᱚᱨ ᱪᱟᱸᱫᱳ ᱫᱟᱲᱮ ᱤᱢᱟᱹᱧ ᱢᱮ᱾ ᱵᱟᱨ, ᱡᱤᱣᱤ ᱱᱟᱞᱚ ᱱᱮᱴᱟᱜᱚᱜ ᱢᱟ, ᱡᱤᱣᱤ ᱱᱟᱞᱚ ᱱᱟᱫᱟᱜᱚᱜ ᱢᱟ, ᱱᱟᱢ ᱫᱚ ᱪᱟᱸᱫᱳ ᱦᱚᱨᱮᱢ ᱩᱫᱩᱜᱟ᱾ ᱛᱚᱠᱟ ᱢᱚᱱᱛᱮ ᱦᱚᱨ ᱫᱚ ᱴᱷᱤᱠᱟᱹᱜ, ᱛᱚᱠᱟ ᱢᱚᱱᱛᱮ ᱱᱟᱫᱟᱜ ᱥᱟᱦᱟᱜ, ᱱᱮᱦᱚᱨ ᱪᱟᱸᱫᱳ ᱢᱚᱱ ᱫᱚ ᱤᱢᱟᱹᱧ ᱢᱮ᱾ ᱯᱮ, ᱵᱟᱹᱲᱤᱡ ᱠᱚᱫᱚᱢ ᱥᱟᱦᱟ ᱠᱟᱠᱚ, ᱵᱩᱜᱤ ᱠᱚᱫᱚᱢ ᱛᱟᱞᱟ ᱠᱟᱠᱚ, ᱟᱢ ᱫᱚ ᱪᱟᱸᱫᱳ ᱱᱚᱝᱠᱟᱢ ᱱᱟᱯᱟᱭᱟ᱾ ᱵᱟᱹᱲᱤᱡᱟᱜ ᱫᱚᱧ ᱥᱟᱦᱟ ᱠᱟᱜ ᱢᱟ, ᱵᱩᱜᱤᱭᱟᱜ ᱜᱮᱧ ᱛᱟᱞᱟ ᱠᱟᱜ ᱢᱟ, ᱱᱮᱦᱚᱨ ᱪᱟᱸᱫᱳ ᱫᱟᱲᱮ ᱤᱢᱟᱹᱧ ᱢᱮ᱾ ᱯᱩᱱ, ᱡᱚᱛᱚ ᱯᱟᱲᱟ ᱱᱟᱢ ᱫᱚ ᱢᱮᱱᱟᱢ, ᱡᱚᱛᱚ ᱠᱚᱜᱮ ᱱᱟᱢ ᱫᱚᱢ ᱧᱮᱧᱮᱞ, ᱱᱟᱢ ᱫᱚ ᱪᱟᱸᱫᱳ ᱡᱚᱛᱚᱢ ᱵᱟᱲᱟᱭᱟ᱾ ᱢᱮᱱᱟᱢ ᱜᱮᱭᱟ ᱵᱟᱲᱮᱧ ᱢᱮᱱᱢᱟ, ᱧᱮᱧᱮᱞ ᱠᱷᱟᱱᱮᱢ ᱵᱟᱲᱮᱧ ᱨᱚᱲᱢᱟ, ᱱᱮᱦᱚᱨ ᱪᱟᱸᱫᱳ ᱩᱭᱦᱟᱹᱨ ᱤᱢᱟᱹᱧ ᱢᱮ᱾ ᱵᱟᱹᱲᱤᱡᱟᱜ ᱚᱠᱟ ᱠᱚᱛᱮ ᱜᱮ ᱵᱟᱹᱲᱤᱡᱼᱟ ᱮᱴᱟᱜᱚᱜ ᱢᱟ, ᱮᱴᱟᱜ ᱛᱮᱜ ᱢᱟ᱾ ᱢᱟ ᱥᱟᱨᱱᱟ ᱫᱷᱚᱨᱚᱢ ᱦᱤᱛᱤᱞᱟᱹᱭ, ᱢᱟᱨᱟᱝ ᱵᱩᱨᱩ ᱦᱤᱨᱤᱞᱮ, ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱤᱞᱟᱹᱭ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱯᱟᱹᱨᱥᱤ ᱥᱤᱧ ᱪᱟᱸᱫᱳ, ᱩᱱᱤ ᱫᱚ ᱚᱞ ᱨᱮᱜᱮ, ᱚ ᱠᱷᱚᱱᱟᱜ ᱚᱦᱚᱫ ᱫᱷᱟᱹᱨᱤᱡ ᱚᱞ ᱨᱮᱜᱮ ᱢᱮᱱᱟᱭᱟ᱾ ᱩᱱᱤᱜᱮ ᱥᱟᱨᱱᱟ ᱫᱷᱚᱨᱚᱢ ᱜᱩᱨᱩ ᱠᱟᱱᱟᱭ, ᱩᱱᱤᱜᱮ ᱢᱟᱨᱟᱝ ᱵᱩᱨᱩ᱾ ᱟᱭᱢᱟ ᱰᱷᱮᱨ ᱨᱩᱯ ᱛᱟᱭ, ᱢᱟᱧ ᱯᱨᱚᱪᱟᱨ ᱯᱨᱚᱥᱟᱨᱮᱫ ᱵᱮᱝᱜᱚᱞ ᱯᱚᱱᱚᱛ ᱠᱷᱚᱱᱟᱜ᱾ ᱮᱸᱜᱟᱧ ᱠᱚ ᱟᱯᱩᱧ ᱠᱚ, ᱱᱚᱣᱟ ᱵᱷᱤᱰᱤᱭᱳ ᱟᱵᱚ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱥᱟᱱᱛᱟᱲ ᱫᱷᱚᱨᱚᱢ ᱥᱟᱨᱱᱟ ᱚᱞ ᱫᱚ ᱚᱞᱪᱤᱠᱤ ᱠᱟᱱᱟ᱾ ᱟᱵᱚ ᱡᱟᱦᱮᱨ ᱵᱚᱸᱜᱟ ᱢᱟᱱᱣᱟ, ᱟᱵᱚ ᱥᱟᱨᱱᱟ ᱵᱤᱨ ᱥᱟᱨᱡᱚᱢ ᱫᱟᱨᱮ ᱵᱩᱴᱟᱹ ᱫᱷᱤᱨᱤ ᱫᱟᱨᱮ ᱥᱮᱵᱟ ᱢᱟᱱᱣᱟ ᱠᱟᱱᱟ ᱵᱚᱱ᱾ ᱟᱵᱚ ᱟᱹᱛ ᱨᱮᱱ ᱢᱟᱱᱣᱟ, ᱚᱱᱟ ᱛᱮᱜᱮ ᱟᱵᱚ ᱫᱚ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱥᱟᱱᱛᱟᱲ ᱡᱟᱦᱮᱨ ᱵᱚᱸᱜᱟ ᱢᱟᱱᱣᱟ 12 ᱯᱟᱹᱨᱤᱥ ᱯᱤᱞᱪᱩ ᱜᱟᱲᱟ ᱥᱟᱱᱛᱟᱲ, ᱫᱷᱚᱨᱚᱢ ᱥᱟᱨᱱᱟ ᱨᱤᱞᱟᱹᱢᱟᱞᱟ, ᱱᱚᱣᱟ ᱡᱟᱹᱛᱤ ᱫᱷᱚᱨᱚᱢ ᱢᱟ ᱟᱞᱚᱯᱮ ᱟᱫ ᱛᱟᱵᱚᱱᱟ᱾ ᱯᱨᱚᱪᱟᱨ ᱯᱨᱚᱥᱟᱨᱮᱫ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱹᱪᱷᱤ ᱞᱮᱱᱠᱷᱟᱱ ᱥᱟᱱᱟᱢ ᱜᱟᱧ ᱠᱚ ᱟᱹᱯᱩᱧ ᱠᱚ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱞᱟᱹᱭᱮᱫ ᱛᱟᱵᱚᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱟᱜ ᱦᱚᱨ ᱰᱟᱦᱟᱨ ᱛᱮᱜᱮᱧ ᱯᱨᱚᱪᱟᱨ ᱯᱨᱚᱥᱟᱨᱮᱫ᱾ ᱢᱟ ᱡᱚᱦᱟᱨ ᱜᱮ ᱥᱟᱱᱟᱢ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱹᱪᱷᱤ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱠᱚᱜᱮ ᱥᱟᱨᱦᱟᱣ ᱥᱮᱞᱮᱫ ᱡᱚᱦᱟᱨ᱾